ᱱᱚᱣᱟ ᱨᱮᱭᱟᱜ ᱮᱛᱚᱦᱚᱵ ᱫᱚ ᱫᱤᱥᱚᱢ ᱫᱩᱱᱤᱭᱟᱹ ᱫᱟᱬᱟᱱᱟ ᱟᱨ ᱫᱟᱬᱟᱱ ᱚᱠᱛᱮ ᱨᱮ ᱧᱮᱞᱟ ᱥᱟᱱᱟᱢ ᱥᱟᱶᱛᱟᱣᱟᱜ ᱜᱮ ᱫᱷᱚᱨᱚᱢ ᱜᱟᱲ ᱢᱮᱱᱟᱜ ᱛᱟᱠᱚᱣᱟ᱾ ᱟᱨ ᱚᱱᱠᱟᱱ ᱧᱮᱞ ᱚᱠᱛᱮ ᱨᱮ ᱛᱷᱚᱲᱟ ᱢᱚᱱᱮ ᱨᱮᱫᱚ ᱦᱤᱡᱩᱜᱼᱟ, ᱟᱹᱠᱷᱤᱨ ᱟᱞᱮ ᱫᱚ ᱟᱹᱫ ᱨᱮᱱ ᱦᱚᱲ ᱠᱟᱱᱟᱞᱮ, ᱟᱹᱫᱤᱵᱟᱹᱥᱤ ᱠᱟᱱᱟᱞᱮ, ᱢᱮᱱᱠᱷᱟᱱ ᱟᱞᱮᱭᱟᱜ ᱫᱷᱚᱨᱚᱢ ᱜᱟᱲ ᱫᱚ ᱮᱠᱮᱱ ᱟᱛᱳ ᱛᱟᱞᱟᱨᱮ, ᱛᱟᱞᱟ ᱴᱟᱺᱰᱤ ᱨᱮ, ᱚᱱᱟ ᱫᱚ ᱟᱛᱳ ᱨᱮᱦᱚᱸ ᱥᱮᱛᱟ ᱠᱚ ᱠᱚᱪᱚᱲᱚᱜᱼᱟ, ᱡᱟᱦᱮᱨ ᱦᱚᱸ ᱚᱱᱠᱟ ᱜᱮ ᱢᱮᱱᱟᱜᱼᱟ᱾ ᱱᱩᱱᱟᱹᱜ ᱦᱟᱞᱮᱛ ᱫᱚ ᱪᱮᱫᱟᱜ? ᱵᱟᱡᱟᱨ ᱛᱟᱞᱟ ᱨᱮᱦᱚᱸ ᱟᱨ ᱫᱷᱚᱨᱚᱢ ᱞᱮᱠᱟ ᱱᱚᱰᱮ ᱫᱚ ᱟᱨ ᱠᱚᱣᱟᱜ ᱫᱚ ᱜᱷᱟᱱᱴᱟ ᱵᱟᱡᱟᱜ ᱠᱟᱱᱟ, ᱟᱵᱚ ᱜᱷᱟᱱᱴᱤ ᱵᱟᱡᱟᱜ ᱛᱟᱵᱚᱱ ᱢᱟ ᱵᱟᱡᱟᱨ ᱛᱟᱞᱟᱨᱮ᱾ ᱚᱱᱟ ᱯᱩᱨᱟᱹ ᱱᱚᱝᱠᱟ ᱠᱟᱡᱟᱠ ᱠᱟᱲᱟ ᱠᱩᱪᱲᱟ ᱯᱮᱨᱮᱡ ᱟᱠᱟᱱ ᱛᱟᱦᱮᱱᱟ᱾ ᱚᱸᱰᱮ ᱜᱮ ᱠᱩᱰᱤ ᱛᱮ ᱥᱟᱱᱟᱢ ᱥᱟᱯᱷᱟ ᱠᱟᱛᱮ ᱚᱸᱰᱮ ᱜᱮ ᱡᱟᱦᱮᱨ ᱜᱟᱲ ᱫᱚ ᱛᱮᱭᱟᱨ ᱞᱮᱫᱟ, ᱚᱸᱰᱮ ᱜᱮ ᱥᱤᱢ ᱫᱚ ᱵᱚᱸᱜᱟ ᱞᱮᱫ ᱠᱚᱣᱟ ᱡᱟᱦᱮᱨ ᱧᱩᱛᱩᱢ ᱛᱮ᱾ ᱤᱱᱟᱹ ᱠᱟᱛᱮ ᱱᱚᱰᱮ ᱫᱚ ᱦᱮᱡ ᱟᱠᱟᱱᱟ ᱢᱟᱹᱡᱷᱤ ᱛᱷᱟᱱ ᱫᱚ ᱨᱟᱜ ᱠᱟᱜ ᱠᱷᱚᱱ ᱠᱟᱛᱷᱟ ᱫᱚᱦᱚ ᱟᱠᱟᱫ᱾ ᱚᱱᱟ ᱞᱮᱠᱟᱛᱮ ᱟᱫᱚ ᱪᱮᱱᱮᱞ ᱥᱮᱫ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱫᱚ ᱡᱮᱞᱮᱠᱟ ᱱᱤᱛᱚᱜ ᱠᱟᱛᱷᱟ ᱫᱚᱦᱚ ᱵᱟᱲᱟᱭᱮᱱ ᱡᱮ ᱱᱚᱣᱟ ᱵᱟᱦᱟ ᱯᱚᱨᱚᱵᱽ ᱫᱚ ᱪᱮᱫ ᱞᱮᱠᱟᱛᱮ ᱮᱦᱚᱵ ᱵᱟᱲᱟᱣ ᱟᱠᱟᱱᱟ ᱱᱚᱰᱮᱱᱟᱜ ᱫᱚ᱾ ᱟᱫᱚ ᱱᱚᱣᱟ ᱞᱟᱹᱜᱤᱫ ᱫᱚ ᱱᱤᱭᱟᱹ ᱜᱤᱧ ᱢᱮᱱ ᱛᱟᱵᱚᱱᱟ, ᱱᱚᱰᱮ ᱛᱮᱦᱮᱧ ᱥᱮᱴᱮᱨ ᱟᱠᱟᱱ ᱠᱚ ᱟᱨ ᱡᱳᱜᱮ ᱱᱚᱣᱟ ᱪᱮᱱᱮᱞ ᱢᱟᱫᱽᱫᱷᱚᱢ ᱥᱮᱫ ᱠᱷᱚᱱ ᱯᱮ ᱟᱸᱡᱚᱢᱮᱫ ᱠᱟᱱ ᱛᱟᱵᱚᱱ, ᱟᱫᱚ ᱱᱚᱣᱟ ᱨᱮᱭᱟᱜ ᱮᱛᱚᱦᱚᱵ ᱵᱟᱰᱟᱭ ᱨᱮᱭᱟᱜ ᱥᱟᱱᱟ ᱦᱮᱡ ᱟᱠᱟᱱᱟ᱾ ᱟᱫᱚ ᱱᱚᱣᱟ ᱞᱟᱹᱜᱤᱫ ᱫᱩᱧ ᱢᱮᱱ ᱛᱟᱵᱚᱱᱟ, ᱱᱚᱣᱟ ᱨᱮᱭᱟᱜ ᱮᱛᱚᱦᱚᱵ ᱫᱚ ᱫᱤᱥᱚᱢ ᱫᱩᱱᱤᱭᱟᱹ ᱫᱟᱬᱟᱱᱟ ᱟᱨ ᱫᱟᱬᱟᱱ ᱚᱠᱛᱮ ᱨᱮ ᱧᱮᱞᱟ ᱥᱟᱱᱟᱢ ᱥᱟᱶᱛᱟᱣᱟᱜ ᱜᱮ ᱫᱷᱚᱨᱚᱢ ᱜᱟᱲ ᱢᱮᱱᱟᱜ ᱛᱟᱠᱚᱣᱟ᱾ ᱟᱨ ᱚᱱᱠᱟᱱ ᱧᱮᱞ ᱚᱠᱛᱮ ᱨᱮ ᱛᱷᱚᱲᱟ ᱢᱚᱱᱮ ᱨᱮᱫᱚ ᱦᱤᱡᱩᱜᱼᱟ, ᱟᱹᱠᱷᱤᱨ ᱟᱞᱮ ᱫᱚ ᱟᱹᱫ ᱨᱮᱱ ᱦᱚᱲ ᱠᱟᱱᱟᱞᱮ, ᱟᱹᱫᱤᱵᱟᱹᱥᱤ ᱠᱟᱱᱟᱞᱮ, ᱢᱮᱱᱠᱷᱟᱱ ᱟᱞᱮᱭᱟᱜ ᱫᱷᱚᱨᱚᱢ ᱜᱟᱲ ᱫᱚ ᱮᱠᱮᱱ ᱟᱛᱳ ᱛᱟᱞᱟᱨᱮ, ᱛᱟᱞᱟ ᱴᱟᱺᱰᱤ ᱨᱮ, ᱚᱱᱟ ᱫᱚ ᱟᱛᱳ ᱨᱮᱦᱚᱸ ᱥᱮᱛᱟ ᱠᱚ ᱠᱚᱪᱚᱲᱚᱜᱼᱟ, ᱡᱟᱦᱮᱨ ᱦᱚᱸ ᱚᱱᱠᱟ ᱜᱮ ᱢᱮᱱᱟᱜᱼᱟ᱾ ᱱᱩᱱᱟᱹᱜ ᱦᱟᱞᱮᱛ ᱫᱚ ᱪᱮᱫᱟᱜ? ᱧᱩᱛᱩᱢ ᱛᱮᱵᱚᱱ ᱧᱩᱛᱩᱢᱚᱜᱼᱟ, ᱟᱞᱮ ᱫᱚ ᱟᱹᱫᱤᱵᱟᱹᱥᱤ ᱠᱟᱱᱟᱞᱮ, ᱵᱤᱨ ᱵᱩᱨᱩ ᱨᱮᱱ ᱦᱚᱲ ᱠᱟᱱᱟᱞᱮ, ᱢᱮᱱᱠᱷᱟᱱ ᱵᱤᱨ ᱞᱮᱠᱟ ᱜᱮ ᱛᱟᱦᱮᱱ ᱦᱩᱭᱩᱜ ᱠᱟᱱᱟ᱾ ᱵᱟᱡᱟᱨ ᱨᱮ ᱛᱟᱦᱮᱸ ᱠᱟᱱ ᱠᱷᱟᱱ ᱵᱟᱡᱟᱨ ᱨᱮ ᱪᱮᱫᱟᱜ ᱵᱟᱝ ᱛᱟᱦᱮᱱ ᱛᱟᱞᱮᱭᱟ? ᱱᱚᱰᱮᱱᱟᱜ ᱱᱚᱝᱠᱟᱱ ᱮᱴᱠᱮᱴᱚᱬᱮ ᱦᱟᱞᱚᱛ ᱢᱮᱱᱟᱜᱼᱟ, ᱧᱮᱞ ᱞᱮᱫᱟ᱾ ᱚᱱᱟ ᱞᱮᱠᱟᱛᱮ ᱢᱮᱱ ᱠᱮᱭᱟ ᱵᱟᱡᱟᱨ ᱛᱟᱞᱟᱨᱮ ᱟᱞᱮ ᱦᱟᱯᱲᱟᱢ ᱠᱚ, ᱢᱩᱨᱩᱵᱤ ᱠᱚᱞᱮ ᱛᱟᱦᱮᱸ ᱠᱟᱱᱟ, ᱵᱮᱸᱜᱟᱫ ᱯᱨᱚᱠᱷᱚᱸᱰ, ᱜᱟᱱᱰᱤ ᱯᱨᱚᱠᱷᱚᱸᱰ ᱥᱮ ᱡᱤᱞᱟᱹ ᱛᱟᱞᱟ ᱨᱮᱦᱚᱸ ᱦᱚᱦᱚᱣᱟᱜ ᱠᱚ ᱛᱟᱦᱮᱱᱟ ᱢᱩᱨᱩᱵᱤ ᱠᱚ᱾ ᱟᱨ ᱚᱱᱠᱟᱱ ᱛᱟᱞᱟ ᱱᱚᱣᱟ ᱜᱮ ᱱᱮᱦᱚᱨ ᱫᱚᱦᱚᱣᱟᱜ ᱠᱚ ᱛᱟᱦᱮᱱ ᱜᱮᱭᱟ ᱱᱚᱣᱟ ᱵᱟᱨᱜᱟᱱᱰᱟ ᱟᱹᱫᱤᱵᱟᱹᱥᱤ ᱦᱳᱥᱴᱮᱞ ᱨᱮᱜᱮ, ᱡᱮ ᱱᱤᱛᱚᱜ ᱱᱚᱝᱠᱟ ᱞᱮ ᱢᱮᱱᱮᱫ ᱠᱟᱱᱟ, ᱵᱟᱡᱟᱨ ᱛᱟᱞᱟ ᱨᱮᱦᱚᱸ ᱟᱨ ᱫᱷᱚᱨᱚᱢ ᱞᱮᱠᱟ ᱱᱚᱰᱮ ᱫᱚ ᱟᱨ ᱠᱚᱣᱟᱜ ᱫᱚ ᱜᱷᱟᱱᱴᱟ ᱵᱟᱡᱟᱜ ᱠᱟᱱᱟ, ᱟᱵᱚ ᱜᱷᱟᱱᱴᱤ ᱵᱟᱡᱟᱜ ᱛᱟᱵᱚᱱ ᱢᱟ ᱵᱟᱡᱟᱨ ᱛᱟᱞᱟᱨᱮ᱾ ᱚᱱᱟ ᱠᱚ ᱠᱩᱠᱢᱩ ᱠᱟᱛᱮ ᱜᱮ ᱢᱮᱱ ᱠᱮᱫ ᱱᱤᱛᱚᱜ ᱵᱟᱡᱟᱨ ᱛᱟᱞᱟᱨᱮ ᱢᱟᱹᱡᱷᱤ ᱛᱷᱟᱱ ᱟᱨ ᱢᱤᱫᱴᱮᱡ ᱡᱟᱦᱮᱨ ᱛᱷᱟᱱ ᱫᱚ ᱛᱮᱭᱟᱨ ᱡᱟᱹᱨᱩᱲ ᱠᱟᱱ ᱜᱮᱭᱟ᱾ ᱟᱪᱪᱷᱟ ᱠᱟᱠᱟ, ᱱᱚᱣᱟ ᱦᱚᱸ ᱛᱤᱥ ᱠᱷᱚᱱ ᱱᱚᱣᱟ ᱮᱛᱚᱦᱚᱵ ᱫᱚ ᱦᱩᱭ ᱠᱟᱱ ᱛᱟᱦᱮᱸᱫ? ᱛᱤᱱᱟᱹᱜ ᱤᱥᱣᱤ ᱠᱷᱚᱱ? ᱱᱚᱣᱟ ᱫᱚ ᱮᱦᱚᱵ ᱟᱠᱟᱱᱟ 1993᱾ ᱟᱨ ᱱᱚᱰᱮ ᱫᱚ ᱯᱩᱡᱟᱹ ᱫᱚ, ᱱᱚᱰᱮ ᱫᱚ ᱱᱚᱣᱟ ᱯᱩᱡᱟᱹ ᱮᱦᱚᱵᱚᱜ ᱫᱷᱩᱲᱤ ᱡᱟᱸᱜᱟ ᱛᱮᱧ ᱧᱩᱢ ᱦᱟᱞᱟᱝ ᱞᱮᱫ ᱠᱚᱣᱟ 30 ᱡᱩᱞᱟᱭ 1993 ᱨᱮ᱾ ᱱᱚᱰᱮ ᱫᱚ ᱡᱟᱦᱮᱨ ᱛᱷᱟᱱ ᱦᱚᱸ ᱱᱚᱰᱮ ᱜᱮ ᱧᱩᱢ ᱪᱟᱞᱟᱣ ᱞᱮᱱᱟ ᱥᱮ ᱚᱱᱟ ᱫᱚ ᱟᱞᱟᱜᱽ? ᱵᱟᱝ, ᱚᱱᱟ ᱫᱚ ᱟᱞᱟᱜᱽ ᱜᱮ᱾ ᱚᱱᱟ ᱫᱚ ᱮᱠᱮᱱ ᱠᱟᱛᱷᱟ ᱫᱚᱦᱚ ᱞᱮᱱᱟ ᱡᱮ ᱱᱚᱣᱟ ᱫᱚ ᱡᱤᱞᱟ ᱨᱮ ᱢᱤᱫᱴᱮᱡ ᱢᱟᱹᱡᱷᱤ ᱛᱷᱟᱱ ᱨᱮ ᱢᱤᱫᱴᱮᱡ ᱡᱟᱦᱮᱨ ᱛᱷᱟᱱ ᱫᱚ ᱛᱮᱭᱟᱨᱟ᱾ ᱟᱫᱚ ᱢᱟᱹᱡᱷᱤ ᱛᱷᱟᱱ ᱛᱮᱭᱟᱨ ᱞᱟᱹᱜᱤᱫ ᱫᱚ ᱱᱚᱣᱟ ᱡᱟᱭᱜᱟ ᱪᱩᱱᱟᱹᱣ ᱠᱮᱫᱟ, ᱟᱨ ᱡᱟᱦᱮᱨ ᱛᱷᱟᱱ ᱞᱟᱹᱜᱤᱫ ᱫᱚ ᱡᱟᱭᱜᱟ ᱪᱩᱱᱟᱹᱣ ᱟᱠᱟᱫ ᱜᱮᱭᱟ, ᱚᱱᱟ ᱫᱚ ᱪᱩᱱᱟᱹᱣ ᱫᱚ ᱞᱟᱛᱟᱨ ᱥᱮᱫ ᱨᱮ ᱢᱮᱱᱟᱜᱼᱟ᱾ ᱟᱨ ᱚᱱᱟ ᱡᱟᱦᱮᱨ ᱛᱷᱟᱱ ᱦᱚᱸ ᱡᱟᱦᱟᱸ ᱦᱤᱞᱳᱜ ᱢᱟᱹᱡᱷᱤ ᱛᱷᱟᱱ ᱱᱚᱰᱮ ᱛᱮᱭᱟᱨ ᱮᱱᱟ, ᱚᱱᱟ ᱫᱚᱥᱟᱨ ᱵᱚᱪᱷᱚᱨ ᱜᱮ ᱚᱸᱰᱮ ᱦᱚᱸ ᱡᱟᱦᱮᱨ ᱥᱤᱢ ᱫᱚᱠᱚ ᱡᱚᱢ ᱞᱮᱱ ᱜᱮᱭᱟ ᱠᱚ᱾ ᱦᱟᱱᱟ ᱞᱟᱛᱟᱨ ᱥᱮᱫ ᱨᱮ ᱛᱮ ᱥᱤᱫᱩ ᱠᱟᱹᱱᱦᱩ ᱯᱟᱨᱠ ᱢᱮᱱᱟᱜᱼᱟ, ᱚᱱᱟ ᱯᱟᱨᱠ ᱨᱮᱭᱟᱜ ᱠᱮᱢᱯᱟᱥ ᱫᱚ, ᱩᱱ ᱫᱚ ᱠᱮᱢᱯᱟᱥ ᱵᱟᱝ ᱛᱟᱦᱮᱸ ᱠᱟᱱᱟ, ᱵᱤᱨ ᱜᱟᱡᱟᱲ ᱜᱮ ᱛᱟᱦᱮᱸ ᱠᱟᱱᱟ᱾ ᱚᱱᱟ ᱛᱚᱞᱮ ᱯᱩᱨᱟᱹ ᱱᱚᱝᱠᱟ ᱠᱟᱡᱟᱠ ᱠᱟᱲᱟ ᱠᱩᱪᱲᱟ ᱯᱮᱨᱮᱡ ᱟᱠᱟᱱ ᱛᱟᱦᱮᱱᱟ᱾ ᱚᱸᱰᱮ ᱜᱮ ᱠᱩᱰᱤ ᱛᱮ ᱥᱟᱱᱟᱢ ᱥᱟᱯᱷᱟ ᱠᱟᱛᱮ ᱚᱸᱰᱮ ᱜᱮ ᱡᱟᱦᱮᱨ ᱜᱟᱲ ᱫᱚ ᱛᱮᱭᱟᱨ ᱞᱮᱫᱟ, ᱚᱸᱰᱮ ᱜᱮ ᱥᱤᱢ ᱫᱚ ᱵᱚᱸᱜᱟ ᱞᱮᱫ ᱠᱚᱣᱟ ᱡᱟᱦᱮᱨ ᱧᱩᱛᱩᱢ ᱛᱮ᱾ ᱤᱱᱟᱹ ᱠᱟᱛᱮ ᱱᱚᱰᱮ ᱫᱚ ᱦᱮᱡ ᱟᱠᱟᱱᱟ ᱢᱟᱹᱡᱷᱤ ᱛᱷᱟᱱ ᱫᱚ ᱨᱟᱠᱟᱵ᱾ ᱢᱮᱱᱠᱷᱟᱱ ᱚᱸᱰᱮ ᱡᱟᱦᱮᱨ ᱛᱷᱟᱱ ᱵᱚᱱ ᱯᱩᱡᱟᱹ ᱞᱟᱦᱟ ᱞᱮᱫ ᱜᱮᱭᱟ, ᱮᱱᱠᱷᱟᱱ ᱱᱚᱣᱟ ᱢᱟᱹᱡᱷᱤ ᱛᱷᱟᱱ ᱱᱚᱰᱮ ᱵᱚᱱ ᱥᱟᱵ ᱫᱚᱦᱚ ᱠᱮᱫᱟ ᱱᱤᱛ ᱦᱟᱹᱵᱤᱡ, ᱚᱱᱟ ᱡᱟᱦᱮᱨ ᱛᱷᱟᱱ ᱫᱚ ᱪᱤᱠᱟᱛᱮ ᱱᱤᱛ ᱦᱟᱹᱵᱤᱡ ᱵᱚᱱ ᱥᱟᱵ ᱫᱚᱦᱚ ᱫᱟᱲᱮᱭᱟᱫᱟ? ᱱᱚᱣᱟ ᱨᱮᱭᱟᱜ ᱛᱟᱦᱮᱸ ᱫᱚᱦᱚ ᱫᱚ ᱱᱤᱛᱚᱜ ᱱᱚᱣᱟ ᱫᱚᱦᱚᱭ ᱨᱮᱦᱚᱸ ᱛᱤᱱᱟᱹᱜ ᱮᱴᱠᱮᱴᱚᱬᱮ ᱵᱤᱛᱟᱹᱣ ᱟᱠᱟᱱᱟ, ᱱᱤᱛ ᱦᱟᱹᱵᱤᱡ ᱛᱚ ᱚᱱᱮ ᱧᱮᱞᱚᱜ ᱠᱟᱱᱟ ᱧᱮᱞ ᱞᱮᱠᱟ᱾ ᱢᱮᱱᱠᱷᱟᱱ ᱱᱚᱣᱟ ᱛᱟᱞᱟ ᱨᱮᱯᱮ ᱵᱟᱲᱟᱭ ᱫᱟᱲᱮᱭᱟᱜ ᱜᱮᱭᱟ, ᱱᱚᱣᱟ ᱮᱦᱚᱵ ᱨᱮ ᱟᱹᱰᱤ ᱢᱩᱥᱠᱤᱞ ᱯᱟᱲᱟᱣ ᱟᱠᱟᱱᱟ᱾ ᱱᱚᱜᱼᱚ ᱱᱚᱣᱟ ᱡᱟᱭᱜᱟ ᱧᱮᱞᱚᱜ ᱠᱟᱱᱟ ᱵᱟᱜᱟᱞ ᱨᱮᱜᱮ, ᱱᱚᱣᱟ ᱮᱛᱚᱦᱚᱵ ᱡᱟᱭᱜᱟ ᱧᱩᱛᱩᱢ ᱛᱮ ᱱᱤᱛᱚᱜ ᱡᱟᱦᱟᱸ ᱦᱤᱞᱳᱜ ᱱᱚᱣᱟ ᱞᱮ ᱮᱦᱚᱵ ᱮᱫ ᱠᱟᱱᱟ, ᱮᱦᱚᱵ ᱠᱟᱛᱮ ᱛᱮᱦᱮᱧ ᱱᱚᱰᱮ ᱫᱮᱣᱟᱱ ᱵᱮᱥᱨᱟ ᱱᱩᱭ ᱱᱚᱰᱮ ᱫᱩᱲᱩᱵ ᱟᱠᱟᱱ ᱜᱮᱭᱟ᱾ ᱱᱩᱭ ᱜᱟᱸᱰᱮ ᱨᱮ ᱥᱟᱵᱟᱨᱟᱭ ᱛᱟᱦᱮᱱᱟ, ᱢᱟᱱᱮ ᱛᱟᱦᱮᱸ ᱠᱟᱱᱟ, ᱩᱱᱠᱤᱱ ᱱᱚᱰᱮ ᱠᱚ ᱛᱚᱞ ᱠᱮᱫ ᱠᱤᱱᱟ ᱠᱚ ᱥᱟᱱᱟᱢ ᱜᱮ, ᱛᱚᱞ ᱠᱟᱛᱮ ᱡᱮᱞ ᱨᱮᱠᱚ ᱵᱚᱱᱫ ᱠᱟᱜ ᱠᱤᱱᱟ ᱜᱤᱨᱤᱰᱤ ᱴᱟᱣᱩᱱ ᱛᱷᱟᱱᱟ ᱨᱮ᱾ ᱟᱨ ᱚᱱᱠᱟ ᱠᱟᱛᱮ ᱱᱚᱛᱮ ᱨᱮ ᱠᱟᱹᱢᱤ ᱞᱮ ᱮᱦᱚᱵ ᱵᱟᱲᱟ ᱟᱠᱟᱫᱼᱟ᱾ ᱟᱫᱚ ᱚᱱᱠᱟᱱᱟᱜ ᱦᱟᱞᱚᱛ ᱮᱦᱚᱵ ᱠᱷᱚᱱ ᱵᱤᱛᱟᱹᱣ ᱟᱠᱟᱱᱟ, ᱚᱱᱟ ᱞᱮᱠᱟᱛᱮ ᱦᱟᱱᱛᱮᱱᱟᱜ ᱫᱚ ᱵᱟᱝ ᱫᱷᱮᱭᱟᱱ ᱫᱚᱦᱚ ᱟᱫᱟ, ᱮᱠᱮᱱ ᱮᱦᱚᱵ ᱜᱮ ᱮᱦᱚᱵ ᱠᱟᱫᱟ᱾ ᱟᱨ ᱱᱚᱝᱠᱟ ᱡᱩᱢᱤᱫ ᱵᱮᱜᱚᱨ ᱛᱮ ᱱᱚᱣᱟ ᱫᱚ ᱛᱟᱦᱮᱸᱭᱮᱱᱟ᱾ ᱟᱫᱚ ᱱᱤᱛᱚᱜ ᱡᱩᱢᱤᱫᱚᱜ ᱠᱟᱱ ᱠᱷᱟᱡ ᱮᱱᱟᱱ ᱞᱮ ᱠᱩᱠᱢᱩ ᱠᱚ, ᱚᱱᱟ ᱡᱩᱣᱟᱹᱱ ᱠᱚᱯᱮ ᱯᱩᱨᱩᱱ ᱯᱮ, ᱚᱱᱟ ᱫᱚ ᱦᱟᱸᱰᱮ ᱫᱚ ᱫᱚᱦᱚ ᱟᱠᱟᱱ ᱜᱮᱭᱟ᱾ ᱟᱨ ᱱᱤᱛᱚᱜ ᱢᱟᱹᱡᱷᱤ ᱛᱷᱟᱱ, ᱡᱟᱦᱮᱨ ᱛᱷᱟᱱ ᱦᱟᱸᱰᱮ ᱡᱟᱦᱟᱸ ᱨᱮ ᱢᱮᱱᱟᱜᱼᱟ, ᱚᱱᱟ ᱠᱚ ᱨᱟᱯᱷᱟ ᱨᱩᱣᱟᱹᱲ ᱞᱟᱹᱜᱤᱫ ᱪᱮᱫ ᱠᱩᱨᱩᱢᱩᱴᱩ ᱢᱮᱱᱟᱜᱼᱟ? ᱚᱱᱟ ᱞᱟᱹᱜᱤᱫ ᱫᱚ ᱱᱚᱣᱟ ᱠᱩᱨᱩᱢᱩᱴᱩ ᱢᱮᱱᱟᱜᱼᱟ, ᱡᱟᱦᱟᱸ ᱨᱮᱠᱚ ᱢᱮᱱᱟ ᱡᱩᱢᱤᱫ ᱢᱮᱱᱟᱜ ᱠᱷᱟᱱ ᱥᱟᱱᱟᱢ ᱢᱮᱱᱟᱜ ᱜᱮᱭᱟ, ᱟᱨ ᱡᱩᱢᱤᱫ ᱵᱟᱹᱱᱩᱜ ᱠᱷᱟᱱ ᱪᱮᱫ ᱦᱚᱸ ᱵᱟᱹᱱᱩᱜᱼᱟ᱾ ᱟᱫᱚ ᱚᱱᱟ ᱤᱭᱟᱹᱛᱮ ᱚᱱᱟ ᱱᱤᱛᱚᱜ ᱚᱸᱰᱮ ᱨᱮ ᱮᱱᱟᱱ ᱫᱚᱲᱚᱢ ᱟᱠᱟᱫ ᱜᱮ ᱡᱟᱦᱮᱨ ᱛᱷᱟᱱ ᱨᱮᱦᱚᱸ ᱟᱫᱚ ᱚᱱᱟᱛᱮ ᱱᱤᱛᱚᱜ ᱫᱚ ᱮᱠᱮᱱ ᱦᱚᱲ ᱵᱚᱱ ᱡᱩᱢᱤᱫᱚᱜ ᱢᱟ, ᱟᱨ ᱚᱱᱠᱟᱜᱮ ᱥᱚᱨᱠᱟᱨ ᱠᱚ ᱡᱳᱜᱮ ᱢᱮᱱᱟᱜ ᱠᱚ ᱛᱟᱵᱚᱱᱟ, ᱜᱚᱲᱚ ᱟᱵᱚᱱᱟ ᱠᱚ, ᱟᱨ ᱵᱟᱠᱚ ᱜᱚᱲᱚᱜ ᱠᱷᱟᱱ ᱫᱚ ᱵᱤᱨ ᱵᱩᱨᱩ ᱮᱠᱮᱱ ᱟᱹᱫᱤᱵᱟᱹᱥᱤᱭᱟᱜ ᱜᱮ ᱮᱱᱟᱱ ᱠᱷᱚᱱ ᱵᱚᱱ ᱱᱟᱨᱟ ᱵᱚᱱ ᱞᱟᱜᱟᱣ ᱜᱮᱭᱟ᱾ ᱛᱮᱦᱮᱧ ᱚᱸᱰᱮ ᱦᱚᱸ ᱱᱟᱨᱟ ᱞᱟᱜᱟᱣ ᱠᱟᱛᱮ ᱦᱚᱸ ᱡᱟᱦᱮᱨ ᱜᱟᱲ ᱵᱚᱱ ᱛᱮᱭᱟᱨ ᱠᱚᱣᱟ, ᱚᱸᱰᱮ ᱥᱮᱱ ᱠᱟᱛᱮ ᱵᱚᱱ ᱵᱚᱸᱜᱟ ᱫᱟᱲᱮᱭᱟᱠᱚ ᱜᱮᱭᱟ᱾ ᱱᱮᱥ ᱵᱚᱪᱷᱚᱨ ᱜᱮ ᱡᱩᱫᱤ ᱡᱩᱣᱟᱹᱱ ᱠᱚᱲᱟ ᱠᱚ ᱱᱚᱝᱠᱟ ᱠᱚ ᱥᱚᱢᱯᱚᱨᱠ ᱞᱮᱠᱷᱟᱱ ᱟᱞᱮ ᱢᱩᱨᱩᱵᱤ ᱠᱚᱴᱷᱮᱱ ᱦᱚᱸ, ᱛᱚᱵᱮ ᱠᱷᱟᱱ ᱛᱮᱦᱮᱧ ᱞᱮᱠᱟᱱ ᱫᱤᱱ ᱫᱚ ᱚᱱᱟ ᱡᱟᱦᱮᱨ ᱜᱟᱲ ᱨᱮᱜᱮ ᱛᱮᱦᱮᱧ ᱫᱚ ᱵᱚᱸᱜᱟ ᱫᱚ ᱦᱩᱭ ᱠᱚᱜᱼᱟ᱾ ᱢᱮᱱᱠᱷᱟᱱ ᱱᱤᱭᱟᱹ ᱜᱮ ᱛᱟᱭᱱᱚᱢ ᱦᱩᱭᱱᱟ, ᱡᱩᱣᱟᱹᱱ ᱠᱚᱲᱟ ᱠᱚ ᱚᱱᱠᱟ ᱥᱚᱢᱯᱚᱨᱠ ᱵᱟᱝ ᱦᱩᱭ ᱵᱟᱲᱟ ᱞᱮᱱᱟ, ᱮᱠᱮᱱ ᱦᱚᱞᱟ ᱛᱮ ᱱᱚᱝᱠᱟ ᱱᱩᱠᱩ ᱵᱚᱸᱜᱟ ᱠᱚ ᱨᱟᱠᱟᱵ ᱵᱟᱲᱟᱭᱮᱱᱟ ᱱᱤᱭᱟᱹ ᱜᱮ, ᱟᱨ ᱵᱟᱠᱷᱟᱡ ᱫᱚ ᱱᱮᱥ ᱜᱮ ᱦᱩᱭ ᱠᱚᱜᱼᱟ᱾ ᱟᱫᱚ ᱛᱟᱭᱱᱚᱢ ᱫᱟᱨᱟᱢ ᱚᱱᱟ ᱞᱟᱹᱜᱤᱫ ᱛᱮ ᱛᱮᱭᱟᱨ ᱡᱚᱛᱚ ᱛᱮᱦᱮᱧ ᱵᱚᱱ ᱢᱮᱱ ᱢᱟ, ᱟᱞᱮᱭᱟᱜ ᱡᱟᱦᱮᱨ ᱜᱟᱲ ᱡᱟᱦᱟᱸ ᱨᱮᱞᱮ ᱜᱚᱴᱷᱚᱱ ᱟᱠᱟᱫ, ᱚᱱᱟ ᱡᱟᱦᱮᱨ ᱜᱟᱲ ᱫᱚ ᱛᱟᱭᱱᱚᱢ ᱵᱚᱪᱷᱚᱨ ᱫᱚ ᱚᱸᱰᱮ ᱫᱚ, ᱚᱸᱰᱮ ᱜᱮ ᱡᱟᱦᱮᱨ ᱵᱚᱸᱜᱟ ᱫᱚᱞᱮ ᱵᱚᱸᱜᱟᱜ ᱢᱟ᱾ ᱟᱫᱚ ᱚᱸᱰᱮ ᱵᱟᱝ ᱦᱩᱭᱩᱜ ᱛᱟᱞᱛᱮ ᱛᱮ ᱱᱚᱰᱮ ᱮᱴᱠᱮᱴᱚᱬᱮ ᱟᱭᱢᱟ ᱞᱮᱠᱟ ᱦᱮᱡ ᱮᱱᱟ, ᱫᱤᱠᱩ ᱥᱚᱸᱜᱮ ᱛᱮ, ᱦᱚᱲ ᱥᱚᱸᱜᱮ ᱛᱮ, ᱟᱭᱢᱟ ᱥᱚᱸᱜᱮ ᱛᱮ᱾ ᱢᱮᱱᱟᱠᱚ ᱥᱚᱢᱟᱡᱽ ᱢᱮᱱᱟᱜᱼᱟ, ᱥᱚᱢᱟᱡᱽ ᱱᱤᱛᱤ, ᱨᱟᱡᱽᱱᱤᱛᱤ, ᱠᱩᱴᱱᱤᱛᱤ, ᱯᱮ ᱱᱤᱛᱤ ᱛᱮ ᱥᱚᱢᱟᱡᱽ ᱫᱤᱥᱚᱢ ᱫᱩᱱᱤᱭᱟᱹ ᱪᱟᱞᱟᱜ ᱠᱟᱱᱟ ᱟᱨ ᱵᱟᱨᱵᱟᱫ ᱦᱚᱸ ᱵᱟᱨᱵᱟᱫᱚᱜ ᱠᱟᱱᱟ᱾ ᱟᱫᱚ ᱥᱚᱢᱟᱡᱽ ᱱᱤᱛᱤ ᱡᱟᱦᱟᱸ ᱨᱮ ᱢᱮᱱᱟᱜᱼᱟ, ᱚᱱᱠᱟᱱ ᱥᱚᱢᱟᱡᱽ ᱱᱤᱛᱤ ᱨᱮᱫᱚ ᱟᱭᱢᱟ ᱞᱮᱠᱟ ᱱᱚᱝᱠᱟ ᱢᱚᱡᱽ ᱢᱮᱱᱟᱜᱼᱟ᱾ ᱥᱚᱢᱟᱡᱽ ᱱᱤᱛᱤ ᱛᱮᱦᱮᱧ ᱢᱮᱱᱟᱜ ᱫᱚ ᱢᱤᱫ ᱡᱩᱴᱩᱜ ᱵᱚᱱ ᱥᱟᱶᱛᱟ ᱦᱚᱯᱚᱱ ᱠᱚ, ᱚᱱᱟ ᱡᱟᱦᱮᱨ ᱜᱟᱲ ᱡᱟᱦᱟᱸ ᱨᱮ ᱵᱩᱡᱷᱟᱹᱣ ᱞᱮᱫᱟ, ᱩᱱᱠᱩ ᱱᱤᱛᱚᱜ ᱡᱟᱭᱜᱟ ᱡᱩᱣᱟᱹᱱ ᱠᱚᱲᱟ ᱫᱚ 2 ᱵᱚᱪᱷᱚᱨ ᱞᱟᱦᱟ ᱨᱮ ᱩᱫᱩᱜ ᱦᱚᱴᱚ ᱟᱠᱟᱫ ᱠᱚᱜᱮ ᱚᱱᱟ ᱥᱤᱫᱩ ᱠᱟᱹᱱᱦᱩ ᱯᱟᱨᱠ ᱠᱷᱚᱱ ᱜᱮ, ᱵᱟᱹᱵᱩ ᱯᱟᱹᱦᱤᱞ ᱡᱟᱦᱮᱨ ᱜᱟᱲ ᱫᱚ ᱱᱚᱰᱮ ᱦᱮᱱᱟᱜ ᱛᱟᱵᱚᱱᱟ, ᱚᱸᱰᱮ ᱜᱮ ᱮᱦᱚᱵ ᱟᱠᱟᱱᱟ, ᱛᱟᱭᱱᱚᱢ ᱫᱟᱨᱟᱢ ᱫᱤᱥᱟᱹ ᱨᱩᱣᱟᱹᱲ ᱯᱮ᱾ ᱟᱭᱢᱟ ᱟᱭᱢᱟ ᱥᱟᱨᱦᱟᱣ᱾